ᱠᱚᱜᱮ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱦᱚᱸ ᱫᱟᱜ ᱧᱩᱨ ᱠᱮᱜᱼᱟ ᱥᱮᱛᱟᱜ ᱠᱷᱚᱱ ᱥᱮ, ᱟᱨ ᱮᱱᱛᱮ ᱨᱮᱦᱚᱸ ᱱᱚᱜᱼᱚᱭ ᱞᱩᱜᱽᱲᱤ ᱥᱟᱯᱷᱟ ᱠᱟᱛᱮ ᱱᱤᱛᱚᱜ ᱛᱟᱥᱮ ᱪᱟᱞᱟᱜ ᱠᱟᱹᱱᱟᱹᱧ᱾ ᱪᱮᱫ ᱛᱟᱭ ᱞᱩᱜᱽᱲᱤ᱾ ᱪᱚᱞᱚ᱾ ᱟᱨ ᱱᱚᱜᱼᱚᱭ ᱦᱚᱞᱟᱱ ᱞᱩᱜᱽᱲᱤ ᱠᱚᱦᱚᱸ ᱛᱟᱞᱮ ᱵᱟᱭ ᱨᱚᱦᱚᱲ ᱟᱠᱟᱱ ᱜᱮᱭᱟ᱾ ᱟᱨ ᱞᱩᱜᱽᱲᱤ ᱢᱟ ᱰᱮᱞᱤ ᱜᱮ ᱥᱟᱯᱷᱟ ᱦᱩᱭᱩᱜᱼᱟ, ᱨᱚᱦᱚᱲᱚᱜ ᱵᱟᱭ ᱨᱚᱦᱚᱲᱚᱜ᱾ ᱟᱨ ᱱᱚᱜᱼᱚᱭ ᱨᱤᱢᱤᱞᱮᱫ ᱜᱮᱭᱟ ᱱᱚᱜᱼᱚᱭ ᱛᱟᱹᱨᱤ᱾ ᱱᱤᱛᱚᱜ ᱢᱤᱫ ᱰᱚᱸᱰᱮᱠ ᱱᱟᱦᱟᱜ ᱫᱷᱟᱹᱨᱩᱱ ᱟᱠᱟᱫᱼᱟᱭ, ᱛᱚ ᱟᱨᱦᱚᱸ ᱨᱤᱢᱤᱞ ᱦᱤᱡᱩᱜ ᱠᱟᱱ ᱜᱮᱭᱟ᱾ ᱟᱹᱰᱤ ᱥᱚᱠᱛᱚ ᱨᱤᱢᱤᱞᱮᱫᱼᱟᱭ ᱱᱚᱜᱼᱚᱭ᱾ ᱚᱱᱛᱮ ᱨᱤᱢᱤᱞᱟ ᱚᱱᱛᱮ᱾ ᱱᱚᱛᱮ ᱠᱷᱚᱱ ᱟᱨᱦᱚᱸ ᱫᱟᱜ ᱦᱤᱡᱩᱜ ᱞᱟᱜᱟᱫ, ᱨᱤᱢᱤᱞ ᱟᱠᱟᱫ ᱫᱚᱢᱮ ᱥᱚᱠᱛᱚ᱾ ᱟᱨᱟᱢ ᱠᱟᱛᱮ ᱦᱮᱡ ᱮᱱᱟ᱾ ᱦᱮᱸ? ᱟᱞᱚᱢ ᱤᱭᱟᱹ, ᱟᱞᱚᱢ ᱤᱭᱟᱹ᱾ ᱱᱚᱛᱮ ᱟᱨᱦᱚᱸ ᱫᱟᱜ ᱦᱤᱡᱩᱜ ᱠᱟᱱ ᱜᱮᱭᱟ, ᱱᱚᱜᱼᱚᱭ ᱯᱷᱩᱥᱩᱨ ᱯᱷᱩᱥᱩᱨ ᱧᱩᱨᱩᱜ ᱜᱮ᱾ ᱪᱚᱞᱚ, ᱱᱚᱣᱟ ᱠᱚ ᱛᱟᱥᱮ ᱞᱟᱹᱜᱤᱫ ᱯᱷᱟᱴᱟᱯᱷᱟᱴ ᱟᱨ ᱫᱚᱢᱮ ᱥᱩᱨ ᱨᱮ᱾ ᱟᱨ ᱱᱚᱜᱼᱚᱭ ᱱᱚᱛᱮ ᱨᱮ ᱛᱟᱥᱮ ᱞᱟᱹᱜᱤᱫ, ᱦᱮᱸ ᱥᱮ᱾ ᱟᱨ ᱢᱤᱫᱴᱮᱡ ᱡᱤᱱᱤᱥ ᱫᱮᱠᱷᱟᱭ ᱢᱮ ᱯᱚᱨᱮᱛᱮ, ᱞᱮᱠᱤᱱ ᱛᱟᱥᱮ ᱞᱟᱹᱜᱤᱫ᱾ ᱟᱨ ᱪᱚᱞᱚ, ᱞᱩᱜᱽᱲᱤ ᱧᱟᱜ ᱛᱟᱥᱮ ᱦᱩᱭᱮᱱᱟ᱾ ᱛᱚ, ᱱᱚᱜᱼᱚᱭ ᱱᱚᱛᱮ ᱨᱮ ᱢᱤᱫᱴᱮᱡ ᱡᱤᱱᱤᱥ ᱫᱮᱠᱷᱟᱣ ᱟᱯᱮ᱾ ᱱᱚᱜᱼᱚᱭ ᱛᱟᱹᱨᱤ᱾ ᱱᱚᱜᱼᱚᱭ ᱱᱚᱛᱮ, ᱱᱚᱣᱟ ᱵᱟᱦᱟ ᱟᱹᱰᱤ ᱪᱚᱨᱚᱠ ᱵᱟᱦᱟᱭᱮᱱᱟ, ᱱᱚᱜᱼᱚᱭ ᱜᱩᱞᱟᱹᱵ ᱵᱟᱦᱟ ᱟᱹᱰᱤ ᱪᱮᱦᱨᱟ ᱧᱮᱞᱚᱜ ᱠᱟᱱᱟ᱾ ᱱᱚᱛᱮ ᱨᱮᱫᱚ ᱵᱟᱦᱟᱜ ᱠᱟᱱᱟ, ᱚᱱᱟ ᱠᱚᱫᱚ ᱜᱚᱥᱚᱱ, ᱚᱱᱟ ᱵᱷᱮᱜᱟᱨ ᱵᱷᱮᱜᱟᱨ ᱤᱭᱟᱹ ᱠᱟᱱᱟ, ᱢᱮᱱ ᱠᱟᱱᱟ, ᱧᱩᱨᱩᱜ ᱠᱟᱱᱟ, ᱧᱩᱨᱩᱜ ᱠᱟᱱᱟ ᱛᱟᱹᱨᱤ᱾ ᱟᱨ ᱱᱚᱣᱟ ᱨᱮᱱᱟᱜ ᱪᱟᱭ ᱛᱮᱭᱟᱨᱟᱹᱧ ᱥᱮ, ᱟᱹᱰᱤ ᱪᱮᱦᱨᱟ᱾ ᱟᱨ ᱛᱮᱭᱟᱨᱟᱹᱧ ᱛᱚ ᱦᱚᱲᱢᱚ ᱞᱟᱹᱜᱤᱫ ᱟᱹᱰᱤ ᱵᱮᱥᱟ᱾ ᱛᱚ ᱥᱟᱣᱩᱛᱷ ᱠᱚᱨᱮ ᱱᱚᱣᱟ ᱨᱮᱱᱟᱜ ᱪᱟᱭ ᱫᱚᱢᱮ ᱠᱚ ᱧᱩᱭᱟ ᱱᱚᱣᱟ ᱨᱮᱱᱟᱜ ᱥᱮ᱾ ᱟᱨ ᱱᱚᱛᱮ ᱨᱮ ᱱᱚᱜᱼᱚᱭ ᱟᱹᱰᱤ ᱪᱮᱦᱨᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱛᱟᱹᱨᱤ ᱛᱤᱱᱟᱹᱜ ᱪᱮᱦᱨᱟ ᱵᱟᱦᱟ ᱟᱠᱟᱱᱟ, ᱵᱟᱨᱭᱟ ᱜᱮ ᱵᱟᱦᱟ ᱟᱠᱟᱱᱟ᱾ ᱱᱚᱛᱮ ᱨᱮ ᱱᱚᱜᱼᱚᱭ ᱫᱚᱢᱮ ᱪᱮᱦᱨᱟ ᱧᱮᱞᱚᱜ ᱠᱟᱱᱟ᱾ ᱟᱨ ᱞᱩᱜᱽᱲᱤ ᱛᱟᱥᱮ ᱠᱮᱫᱟ, ᱞᱮᱠᱤᱱ ᱨᱚᱦᱚᱲᱚᱜᱼᱟ ᱥᱮ ᱵᱟᱝ ᱦᱟᱸᱜ, ᱨᱚᱦᱚᱲ ᱫᱚ ᱵᱟᱭ ᱨᱚᱦᱚᱲᱚᱜᱼᱟ, ᱵᱟᱨᱥᱤᱧ ᱜᱮ ᱞᱟᱜᱟᱜ ᱜᱮᱭᱟ ᱥᱮ᱾ ᱟᱨ ᱵᱟᱥ, ᱣᱮᱫᱟᱨ ᱛᱮᱦᱮᱧᱟᱜ ᱦᱚᱸ ᱱᱚᱜᱼᱚᱭ ᱨᱤᱢᱤᱞᱮᱜᱼᱟ, ᱫᱟᱜ ᱦᱤᱡᱩᱜ ᱜᱮᱭᱟ ᱱᱟᱦᱟᱜ, ᱦᱤᱡᱩᱜ ᱜᱮᱭᱟ ᱱᱟᱦᱟᱜ ᱥᱮ᱾ ᱟᱹᱰᱤ ᱢᱚᱡᱟ᱾ ᱟᱨ ᱱᱚᱣᱟ ᱫᱚ ᱜᱚᱥᱚ ᱪᱟᱵᱟᱭᱮᱱᱟ ᱛᱚ, ᱱᱚᱜᱼᱚᱭ ᱛᱚ ᱱᱩᱠᱩ ᱧᱩᱨ ᱪᱟᱵᱟᱭᱮᱱᱟ ᱠᱚ, ᱱᱩᱠᱩ ᱵᱟᱦᱟᱜ ᱠᱟᱱᱟ ᱠᱚ, ᱱᱩᱠᱩ ᱦᱚᱸᱠᱚ ᱧᱩᱨ ᱪᱟᱵᱟᱭᱮᱱᱟ᱾ ᱦᱚᱯᱚᱱ ᱦᱚᱯᱚᱱ ᱜᱮᱭᱟ ᱠᱚ, ᱵᱟᱠᱚ ᱧᱮᱞᱚᱜ ᱠᱟᱱᱟ, ᱦᱚᱯᱚᱱ ᱦᱚᱯᱚᱱ ᱜᱮᱭᱟ ᱠᱚ, ᱵᱟᱦᱟ ᱨᱮᱦᱚᱸ ᱵᱟᱠᱚ ᱧᱮᱞᱚᱜᱼᱟ ᱱᱩᱠᱩ ᱫᱚ, ᱦᱚᱯᱚᱱ ᱜᱮᱭᱟ ᱠᱚ᱾ ᱪᱚᱞᱚ, ᱟᱨ ᱱᱤᱛᱚᱜ ᱫᱚ ᱫᱟᱜ ᱫᱩᱞ ᱠᱚ ᱵᱟᱝ ᱦᱩᱭᱩᱜ ᱠᱟᱱᱟ, ᱵᱟᱦᱟᱜ ᱠᱟᱱᱟ ᱫᱚ, ᱢᱟᱱᱮ ᱵᱟᱦᱟ ᱠᱚ ᱢᱩᱨᱡᱷᱟᱹᱜ ᱠᱟᱱᱟ ᱩᱛᱟᱹᱨ᱾ ᱵᱟᱦᱟ ᱫᱚ ᱵᱟᱦᱟᱜ ᱠᱟᱱᱟ, ᱯᱩᱨᱟᱹ ᱧᱩᱨ ᱟᱠᱟᱱᱟ᱾ ᱫᱟᱜ ᱫᱩᱞ ᱵᱟᱝ ᱦᱩᱭᱩᱜ ᱠᱟᱱᱟ, ᱱᱚᱝᱠᱟ ᱫᱟᱜ ᱤᱫᱤ ᱠᱷᱟᱱ ᱴᱷᱤᱠ ᱜᱮᱭᱟ ᱥᱮ, ᱪᱤᱠᱟᱹᱛᱮ ᱱᱤᱛᱚᱜ ᱫᱚ ᱪᱟᱥ ᱤᱭᱟᱹᱭᱮᱫᱼᱟ ᱠᱚ ᱥᱮ, ᱦᱩᱲᱩ ᱠᱚ ᱨᱚᱦᱚᱭᱮᱫᱼᱟ ᱠᱚ, ᱛᱚ ᱚᱱᱟ ᱞᱟᱹᱜᱤᱫ ᱫᱟᱜ ᱞᱮᱠᱷᱟᱱ ᱜᱮ ᱴᱷᱤᱠᱟ᱾ ᱪᱚᱞᱚ, ᱟᱨᱚ ᱦᱩᱭᱩᱜ ᱜᱮᱭᱟ, ᱛᱤᱱ ᱡᱚᱠᱷᱚᱱ ᱫᱟᱜ ᱧᱩᱨᱩᱜᱼᱟ, ᱛᱤᱱ ᱡᱚᱠᱷᱚᱱ ᱵᱟᱝ ᱧᱩᱨᱩᱜᱼᱟ᱾ ᱟᱨ ᱱᱤᱛᱚᱜ ᱫᱚ ᱞᱩᱜᱽᱲᱤ ᱠᱚ ᱥᱟᱯᱷᱟ ᱠᱟᱛᱮ, ᱛᱟᱥᱮ ᱠᱟᱛᱮ, ᱦᱮᱸ ᱥᱮ, ᱟᱨ ᱱᱤᱛᱚᱜ ᱫᱚ ᱦᱳᱢᱣᱟᱨᱠ ᱛᱮᱭᱟᱨ ᱦᱩᱭᱩᱜ ᱠᱟᱱᱟ᱾ ᱱᱚᱜᱼᱚᱭ ᱛᱚᱨᱮ ᱫᱩᱲᱩᱵ ᱟᱠᱟᱱᱟ᱾ ᱟᱨ ᱵᱟᱨᱭᱟ ᱠᱚᱢᱯᱞᱤᱴ ᱜᱮ, ᱟᱨ ᱢᱤᱫᱴᱮᱱ ᱵᱟᱹᱠᱤ ᱢᱮᱱᱟᱜᱼᱟ᱾ ᱟᱨ ᱩᱥᱠᱮ ᱵᱟᱫ ᱱᱤᱛᱚᱜ ᱫᱚ ᱩᱢ ᱦᱩᱭᱩᱜᱼᱟ᱾ ᱟᱨ ᱛᱮᱦᱮᱧ ᱫᱚ ᱱᱩᱭ ᱠᱚᱫᱚ ᱵᱟᱝ ᱩᱢ ᱦᱩᱭᱩᱜᱼᱟ, ᱟᱹᱨᱩᱵ ᱵᱟᱲᱟ ᱠᱟᱛᱮ ᱦᱩᱭᱱᱟ᱾ ᱛᱚ ᱢᱟᱫᱟ ᱠᱚ ᱧᱟᱢ ᱟᱠᱟᱱ ᱱᱤᱛᱚᱜ ᱡᱟᱹᱯᱩᱫᱮᱜᱼᱟᱭ ᱥᱮ, ᱟᱨ ᱡᱟᱹᱯᱩᱫᱮᱜᱼᱟᱭ, ᱥᱤᱛᱩᱝ ᱮᱜᱼᱟᱭ ᱱᱚᱝᱠᱟ ᱜᱮ᱾ ᱪᱚᱞᱚ ᱱᱤᱛᱚᱜ ᱯᱷᱟᱴᱟᱯᱷᱟᱴ ᱟᱨ ᱩᱢ ᱦᱩᱭᱩᱜᱼᱟ᱾ ᱟᱨ ᱞᱩᱜᱽᱲᱤ ᱠᱚ ᱵᱟᱭ ᱨᱚᱦᱚᱲᱚᱜ ᱠᱟᱱᱟ, ᱛᱤᱱᱟᱹᱜ ᱞᱩᱜᱽᱲᱤ ᱵᱟᱨᱥᱤᱧ ᱯᱮ ᱢᱟᱦᱟ ᱛᱮ ᱨᱚᱦᱚᱲᱚᱜ ᱠᱟᱱᱟ, ᱥᱟᱰᱮ ᱠᱟᱱᱟ᱾ 1ᱴᱟ ᱥᱟᱰᱮ ᱠᱟᱱᱟ᱾ ᱪᱚᱞᱚ, ᱤᱧ ᱱᱤᱛᱚᱜ ᱤᱧ ᱩᱢ ᱞᱮᱱᱜᱮ᱾ ᱟᱨ ᱱᱚᱝᱠᱟ ᱴᱟᱭᱤᱢ ᱜᱮ 12:30, 1 ᱵᱟᱡᱮ ᱱᱚᱝᱠᱟ ᱜᱮ ᱴᱟᱭᱤᱢ᱾ ᱪᱚᱞᱚ, ᱩᱢ ᱠᱟᱛᱮ ᱟᱨ ᱠᱟᱹᱢᱤ ᱢᱮᱱᱟᱜᱼᱟ, ᱟᱨ ᱢᱤᱫᱴᱤᱡ ᱠᱟᱹᱢᱤ ᱚᱱᱟ ᱠᱚᱨᱟᱣ ᱦᱩᱭᱩᱜᱼᱟ ᱛᱮᱦᱮᱧ ᱫᱚ᱾ ᱡᱟᱹᱯᱩᱫ ᱡᱟᱹᱯᱩᱫ ᱨᱮ ᱵᱟᱝ ᱠᱚᱢᱯᱞᱤᱴ ᱦᱩᱭ ᱠᱮᱜᱼᱟ᱾ ᱵᱟᱹᱵᱩ ᱛᱮᱦᱮᱧ ᱵᱤᱱᱟᱹ ᱩᱢ ᱠᱟᱛᱮ ᱜᱮ ᱫᱟᱠᱟ ᱡᱚᱢ᱾ ᱵᱟᱹᱵᱩ ᱱᱚᱜᱼᱚᱭ ᱫᱟᱠᱟ ᱛᱟᱭ, ᱯᱟᱯᱚᱲ, ᱥᱩᱠᱟ ᱥᱩᱠᱟ ᱦᱟᱞᱠᱟ᱾ ᱚᱱᱠᱟ ᱥᱚᱵᱽᱡᱤ ᱠᱚᱫᱚ ᱮᱠᱴᱩ ᱧᱟᱢ ᱟᱠᱟᱫ ᱡᱚᱛᱚ ᱪᱟᱯᱟᱫ ᱜᱤᱰᱤ ᱠᱟᱜᱼᱟᱭ᱾ ᱵᱟᱪᱮ? ᱪᱚᱞᱚ, ᱤᱧ ᱱᱤᱛᱚᱜ ᱫᱚ ᱩᱢ ᱞᱮᱱ ᱜᱮ᱾ ᱟᱨ ᱤᱧ ᱱᱤᱛᱚᱜ ᱩᱢ ᱦᱮᱡ ᱮᱱᱟ᱾ ᱟᱨ ᱱᱤᱛᱚᱜ ᱯᱷᱩᱥᱩᱨ ᱯᱷᱩᱥᱩᱨ ᱧᱩᱨᱮᱫ ᱜᱮᱭᱟᱭ ᱥᱮ᱾ ᱟᱨ ᱞᱩᱜᱽᱲᱤ ᱠᱚᱫᱚ ᱫᱟᱜ ᱢᱮᱱᱟᱜ ᱜᱮᱭᱟ, ᱱᱚᱜᱼᱚᱭ ᱛᱟᱥᱮ ᱞᱮᱠᱟ ᱱᱚᱜᱼᱚᱭ ᱫᱟᱜ ᱡᱚᱨᱚᱜ ᱠᱟᱱ ᱜᱮᱭᱟ ᱥᱮ, ᱞᱚᱦᱚᱫᱚᱜ ᱠᱟᱱᱟ, ᱦᱟᱭᱫᱚᱜ ᱠᱟᱱᱟ ᱚᱱᱠᱟ ᱜᱮ᱾ ᱵᱟᱥ, ᱱᱤᱛᱚᱜᱟᱜ ᱤᱭᱟᱹ ᱫᱤᱱ ᱫᱚ ᱱᱚᱝᱠᱟ ᱜᱮ᱾ ᱱᱤᱛᱚᱜᱟᱜ ᱣᱮᱫᱟᱨ ᱫᱚ ᱱᱤᱝᱠᱟᱹ ᱜᱮ ᱥᱮ, ᱫᱟᱜ ᱧᱩᱨᱟᱭ, ᱥᱤᱛᱩᱝᱟᱭ, ᱫᱟᱜ ᱧᱩᱨᱟᱭ, ᱥᱤᱛᱩᱝᱟᱭ, ᱱᱚᱝᱠᱟ ᱜᱮ᱾ ᱟᱨ ᱦᱟᱱᱮ ᱛᱮ ᱚᱸᱰᱮ ᱠᱷᱚᱡ ᱫᱷᱩᱸᱜᱟᱹ ᱚᱰᱚᱠᱚᱜ ᱠᱟᱱᱟ, ᱦᱟᱱᱮ ᱧᱮᱞᱚᱜ ᱠᱟᱱᱟ ᱥᱮ ᱵᱩᱨᱩ ᱚᱱᱮ ᱛᱮᱨᱮᱡ᱾ ᱚᱱᱟ ᱵᱩᱨᱩ ᱢᱮᱱᱟᱜᱼᱟ, ᱛᱟᱞᱥᱟ ᱵᱩᱨᱩ, ᱞᱟᱹᱱᱫᱩᱜ ᱵᱩᱨᱩ, ᱚᱸᱰᱮ ᱠᱷᱚᱡ ᱫᱷᱩᱸᱜᱟᱹ ᱚᱰᱚᱠᱚᱜ ᱱᱚᱜᱼᱚᱭ ᱛᱮᱨᱮᱡ᱾ ᱟᱨ ᱛᱚ ᱡᱚᱛᱚ ᱵᱟᱨ ᱛᱟᱞᱟ ᱟᱠᱟᱫ ᱥᱮ, ᱚᱱᱟ ᱞᱟᱹᱜᱤᱫ ᱵᱟᱠᱷᱟᱱ ᱯᱩᱨᱟᱹ ᱧᱮᱞ᱾ ᱟᱨ ᱱᱩᱭ ᱦᱮᱡ ᱜᱚᱫ ᱮᱱᱟ, ᱟᱨᱚ ᱦᱮᱡ ᱜᱚᱫ ᱮᱱᱟ ᱱᱩᱭ ᱛᱟᱹᱨᱤᱡ᱾ ᱦᱟᱱᱮ ᱛᱟᱞᱮ ᱵᱩᱨᱩ᱾ ᱚ, ᱦᱟᱱᱮ ᱛᱟᱞᱮ ᱵᱩᱨᱩ ᱛᱟᱞᱮ, ᱱᱚᱰᱮ ᱠᱷᱟᱡ ᱧᱮᱞᱚᱜᱼᱟ ᱛᱟᱞᱮ ᱵᱩᱨᱩ᱾ ᱟᱨ ᱫᱷᱩᱸᱜᱟᱹ ᱚᱰᱚᱠᱚᱜ ᱠᱟᱱᱟ᱾ ᱥᱮ ᱵᱩᱨᱩ ᱠᱷᱚᱡ ᱟᱹᱰᱤ ᱥᱟᱺᱜᱤᱧ ᱨᱮ ᱢᱮᱱᱟᱜᱼᱟ᱾ ᱦᱮᱸ? ᱵᱟᱯᱞᱟᱜ ᱠᱟᱱᱟ᱾ ᱵᱟᱯᱞᱟᱜ ᱠᱟᱱᱟ ᱠᱚ ᱥᱮ, ᱚᱱᱟ ᱞᱟᱹᱜᱤᱫ ᱫᱟ᱾ ᱞᱮᱱᱟ, ᱱᱩᱭ ᱛᱟᱹᱞᱤᱧ ᱨᱚᱰᱚᱡ ᱪᱷᱩᱴᱟᱹᱣᱮᱱᱟ᱾ ᱟᱨ ᱱᱤᱛᱚᱜ ᱫᱟᱠᱟ ᱠᱚ ᱡᱚᱢ ᱦᱩᱭᱮᱱᱟ, ᱛᱚ ᱟᱨ ᱰᱮᱠᱪᱤ ᱠᱚ ᱜᱟᱥᱟᱣ ᱯᱩᱨᱟᱹ ᱢᱟᱡᱟᱣ ᱦᱩᱭᱮᱱᱟ᱾ ᱟᱨ ᱱᱤᱛᱚᱜ ᱫᱚ ᱱᱚᱜᱼᱚ ᱱᱟ ᱥᱤᱞᱟᱹᱭ ᱱᱚᱜᱼᱚᱭ ᱠᱟᱴᱤᱝ ᱟᱠᱟᱫ ᱟᱹᱧ ᱥᱮ, ᱟᱨ ᱱᱤᱱᱟᱹᱜ ᱥᱟᱨᱮᱡ ᱟᱠᱟᱱᱟ, ᱱᱮ ᱱᱚᱣᱟ ᱥᱟᱨᱮᱡ ᱟᱠᱟᱱᱟ, ᱱᱚᱣᱟ ᱫᱚ ᱵᱮᱥᱴ ᱮᱱᱟ ᱥᱮ᱾ ᱠᱟᱹᱴᱤᱡ ᱠᱤᱪᱷᱩ ᱜᱟᱱ ᱯᱟᱨᱚᱢ ᱦᱩᱭᱩᱜᱼᱟ᱾ ᱟᱨ ᱱᱚᱜᱼᱚ ᱱᱚᱰᱮ ᱱᱚᱜᱼᱚᱭ ᱯᱩᱨᱟᱹ ᱠᱟᱴᱤᱝ ᱪᱷᱟᱴᱤᱝ ᱠᱟᱛᱮ ᱱᱚᱰᱮ ᱨᱮᱰᱤ ᱴᱷᱤᱠ ᱠᱟᱜ ᱟᱹᱧ, ᱫᱮᱠᱷᱟᱣ ᱟᱹᱧ ᱠᱟᱴᱤᱝ ᱠᱟᱛᱮ ᱪᱮᱫ ᱞᱮᱠᱟ ᱧᱮᱞᱚᱜ ᱠᱟᱱᱟ, ᱦᱮᱸ ᱥᱮ᱾ ᱛᱚ ᱟᱨ ᱱᱚᱣᱟ ᱫᱚ ᱢᱮᱯ ᱠᱟᱱᱟ, ᱦᱮᱸ ᱥᱮ᱾ ᱛᱚ ᱱᱚᱜᱼᱚᱭ ᱱᱚᱰᱮ ᱵᱟᱨᱭᱟ ᱫᱚ ᱡᱚᱲᱟ ᱢᱮᱱᱟᱜᱼᱟ, ᱪᱮᱛᱟᱱ ᱨᱮᱱᱟᱜ ᱥᱩᱢᱩᱝ ᱜᱮ, ᱞᱟᱛᱟᱨ ᱨᱮᱱᱟᱜ ᱠᱚᱫᱚ ᱵᱟᱝ᱾ ᱱᱚᱜᱼᱚᱭ ᱛᱟᱹᱨᱤ, ᱱᱚᱜᱼᱚᱭ ᱱᱤᱝᱠᱟᱹ ᱧᱮᱞᱚᱜ ᱠᱟᱱᱟ᱾ ᱛᱚ ᱱᱚᱣᱟ ᱜᱮ ᱱᱤᱛᱚᱜ ᱨᱮᱰᱤ ᱦᱩᱭᱩᱜᱼᱟ᱾ ᱟᱨ ᱪᱮᱫ ᱞᱟᱹᱭᱟᱹᱧ ᱢᱟᱥᱮ? ᱪᱮᱫ ᱞᱮᱠᱟ ᱱᱮᱛᱟᱨ ᱢᱟ ᱡᱟᱫᱟᱛᱟᱨ ᱱᱚᱣᱟ ᱥᱤᱞᱟᱹᱭ ᱵᱟᱞᱟ ᱠᱚ ᱩᱱᱟᱹᱜ ᱵᱟᱠᱚ ᱦᱚᱨᱚᱜᱮᱜᱼᱟ ᱥᱮ, ᱱᱮᱛᱟᱨ ᱡᱚᱛᱚ ᱨᱮᱰᱤᱢᱮᱰ ᱠᱚ ᱦᱚᱨᱚᱜᱮᱜᱼᱟ ᱛᱚ, ᱟᱹᱰᱤ ᱠᱚᱢ ᱱᱮᱛᱟᱨ ᱥᱤᱞᱟᱹᱭ ᱟᱨ ᱚᱰᱟᱨ ᱠᱚ ᱧᱟᱢ ᱠᱟᱜᱼᱟ᱾ ᱱᱤᱛᱚᱜ ᱫᱚ ᱵᱞᱟᱣᱩᱡᱽ ᱠᱚᱨᱮ ᱦᱚᱸ ᱪᱮᱫ ᱞᱮᱠᱟ ᱟᱹᱰᱤ ᱵᱮᱥ ᱨᱮᱴ ᱦᱩᱭ ᱟᱠᱟᱱᱟ᱾ ᱢᱟᱲᱟᱝ ᱤᱧ ᱡᱚᱠᱷᱚᱱ ᱤᱧ ᱥᱤᱞᱟᱹᱭ ᱛᱟᱦᱮᱸᱫ, ᱟᱯᱮ 50 ᱨᱩᱯᱤᱭᱟᱹ, 40 ᱨᱩᱯᱤᱭᱟᱹ ᱛᱮ ᱚᱱᱟ ᱥᱟᱫᱷᱟᱨᱚᱱ ᱵᱞᱟᱣᱩᱡᱽ ᱥᱤᱞᱟᱹᱭ, ᱟᱨ ᱚᱱᱟ ᱡᱟᱦᱟᱸ ᱟᱥᱛᱟᱨ ᱵᱟᱞᱟ ᱦᱩᱭᱱᱟ, ᱚᱱᱟ 150, 140, 160, ᱢᱟᱱᱮ ᱰᱤᱡᱟᱭᱤᱱ ᱦᱤᱥᱟᱹᱵ ᱦᱤᱥᱟᱹᱵ᱾ ᱛᱚ ᱚᱱᱠᱟ ᱛᱟᱦᱮᱸ ᱥᱤᱞᱟᱹᱭ᱾ ᱟᱨ ᱛᱚ ᱨᱮᱰᱤ ᱴᱷᱤᱠ ᱠᱟᱜ ᱟᱹᱧ ᱥᱮ, ᱥᱩᱛᱟᱹᱢ ᱱᱤᱱᱟᱹᱜ ᱦᱩᱰᱤᱧᱟᱜ ᱥᱩᱛᱟᱹᱢ ᱛᱮᱜᱮ ᱥᱤᱞᱟᱹᱭ ᱟᱹᱧ᱾ ᱛᱚ ᱡᱟᱫᱟ ᱵᱟᱝ, ᱟᱨᱟᱢ ᱛᱮ ᱫᱚ ᱡᱚᱲᱟ ᱫᱚ ᱚᱰᱚᱠᱚᱜ ᱜᱮᱭᱟ ᱥᱮ᱾ ᱛᱚ ᱟᱨ ᱱᱤᱛᱚᱜ ᱥᱤᱞᱟᱹᱭ ᱦᱮᱸ ᱥᱮ, ᱟᱨ ᱪᱮᱫ ᱞᱮᱠᱟ ᱢᱟᱱᱮ ᱱᱚᱣᱟ ᱟᱨ ᱱᱚᱣᱟ ᱠᱚ ᱱᱤᱛᱚᱜ ᱥᱮ ᱤᱧ ᱵᱟᱭ ᱥᱤᱞᱟᱹᱭ ᱥᱟᱱᱟᱧᱟ᱾ ᱟᱨ ᱱᱚᱣᱟ ᱟᱹᱰᱤ ᱫᱤᱱ ᱠᱷᱚᱱᱟᱜ ᱫᱚᱦᱚ ᱛᱟᱦᱮᱸ ᱠᱟᱱᱟ, ᱯᱟᱞᱮᱱ 12 ᱢᱟᱹᱦᱱᱟᱹ ᱜᱟᱱ ᱯᱟᱞᱮᱱ ᱦᱩᱭᱱᱟ᱾ ᱥᱤᱞᱟᱹᱭ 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 ᱥᱮ ᱤᱧ ᱴᱟᱭᱤᱢ ᱜᱮ ᱵᱟᱹᱧ ᱮᱢ ᱫᱟᱲᱮᱭᱟᱜ ᱠᱟᱱᱟ ᱥᱮ᱾ ᱟᱨ ᱱᱤᱛᱚᱜ ᱟᱹᱰᱤ ᱫᱤᱱ ᱠᱷᱚᱱᱟᱜ ᱥᱮ, ᱛᱚ ᱚᱱᱟ ᱞᱟᱹᱜᱤᱫ ᱟᱨ ᱟᱹᱰᱤ ᱫᱤᱱ ᱦᱩᱭᱱᱟ, ᱛᱚ ᱱᱚᱣᱟ ᱠᱚ 10 ᱵᱚᱪᱷᱚᱨ ᱦᱩᱭᱱᱟ ᱱᱚᱣᱟ ᱠᱚ ᱥᱤᱞᱟᱹᱭ ᱵᱟᱹᱧ ᱥᱤᱞᱟᱹᱭ᱾ ᱛᱚ ᱥᱤᱞᱟᱹᱭ ᱫᱚᱧ ᱥᱤᱞᱟᱹᱭᱮᱫ ᱜᱮᱭᱟ, ᱛᱚ ᱦᱟᱞᱠᱟ ᱯᱷᱩᱞᱠᱟ ᱟᱹᱰᱤ ᱠᱚᱢ, ᱡᱟᱦᱟᱸ ᱛᱤᱱᱟᱹᱜ ᱥᱮ ᱚᱲᱟᱜ ᱠᱚᱨᱮᱱᱟᱜ ᱜᱮ ᱥᱤᱞᱟᱹᱭ, ᱵᱟᱝ ᱵᱟᱦᱨᱮ ᱠᱚᱨᱮ ᱚᱰᱟᱨ ᱠᱚᱫᱚ ᱵᱟᱹᱧ ᱦᱟᱛᱟᱣᱟ᱾ ᱛᱚ ᱟᱨ ᱱᱚᱣᱟ ᱠᱚᱨᱮ ᱪᱮᱫ ᱟᱜᱟᱨ ᱦᱩᱱᱟᱹᱝ ᱥᱤᱞᱟᱹᱭ ᱠᱷᱟᱱ ᱫᱚ ᱱᱟᱯᱟᱭ ᱜᱮᱭᱟ ᱥᱮ᱾ ᱟᱨ ᱢᱟᱲᱟᱝ ᱫᱚ ᱥᱤᱞᱟᱹᱭ ᱵᱟᱲᱟ ᱜᱤᱧ ᱛᱟᱦᱮᱸ ᱥᱮ, ᱚᱠᱚᱭ ᱥᱤᱞᱟᱹᱭ᱾ ᱟᱨ ᱱᱚᱣᱟ ᱡᱮᱭᱥᱮ ᱥᱩᱴ ᱦᱩᱭᱱᱟ, ᱵᱞᱟᱣᱩᱡᱽ ᱦᱩᱭᱱᱟ, ᱟᱨ ᱡᱟᱦᱟᱸ ᱛᱤᱱᱟᱹᱜ ᱥᱟᱞᱣᱟᱨ ᱦᱩᱭᱱᱟ, ᱟᱨ ᱥᱟᱭᱟ ᱠᱚ ᱦᱩᱭᱱᱟ, ᱡᱟᱦᱟᱸ ᱛᱤᱱᱟᱹᱜ ᱤᱭᱟᱹ ᱠᱚ, ᱛᱚ ᱱᱚᱣᱟ ᱠᱚ ᱥᱤᱞᱟᱹᱭ ᱜᱤᱧ᱾ ᱟᱜᱟᱨ ᱟᱨ ᱥᱩᱴ, ᱵᱞᱟᱣᱩᱡᱽ, ᱥᱟᱭᱟ ᱟᱨ ᱯᱟᱭᱡᱟᱢᱟ, ᱛᱚ ᱱᱚᱣᱟ ᱠᱚ ᱟᱯᱮ ᱟᱜᱟᱨ ᱵᱟᱰᱟᱭ ᱥᱟᱱᱟᱭᱮᱫ ᱯᱮᱭᱟ, ᱛᱚ ᱱᱚᱣᱟ ᱨᱮᱱᱟᱜ ᱯᱩᱨᱟᱹ ᱢᱮᱡᱟᱨᱢᱮᱱᱴ, ᱛᱚ ᱟᱯᱮ ᱠᱚᱢᱮᱱᱴ ᱫᱟᱲᱮᱭᱟᱜᱼᱟ ᱯᱮ ᱥᱮ, ᱱᱚᱣᱟ ᱨᱮᱱᱟᱜ ᱯᱩᱨᱟᱹ ᱰᱤᱴᱮᱞ ᱤᱧ ᱥᱮ ᱡᱮᱴ ᱛᱟᱠ ᱯᱩᱨᱟᱹ ᱱᱚᱣᱟ ᱤᱭᱟᱹᱧ ᱥᱮ ᱢᱮᱯ ᱜᱮ ᱥᱮ᱾ ᱚᱱᱟ ᱞᱟᱹᱜᱤᱫ ᱯᱩᱨᱟᱹ ᱫᱚ ᱵᱟᱹᱧ ᱫᱮᱠᱷᱟᱣᱟ ᱥᱮ, ᱟᱨ ᱟᱹᱰᱤ ᱞᱟᱢᱵᱟ ᱪᱚᱲᱟ ᱤᱭᱟᱹᱜᱼᱟ ᱥᱮ, ᱯᱩᱨᱟᱹ ᱢᱮᱡᱟᱨᱢᱮᱱᱴ ᱤᱭᱟᱹ ᱠᱷᱟᱱ ᱫᱚ ᱯᱩᱨᱟᱹ ᱞᱟᱢᱵᱟ ᱪᱚᱲᱟ ᱥᱮ ᱠᱟᱴᱤᱝᱟ᱾ ᱛᱚ ᱚᱱᱟ ᱞᱟᱦᱟ ᱠᱟᱴᱤᱝ ᱠᱮᱫ ᱜᱤᱧ, ᱛᱚ ᱯᱩᱨᱟᱹ ᱫᱚ ᱵᱟᱹᱧ ᱫᱮᱠᱷᱟᱣ ᱫᱟᱲᱮᱭᱟᱜ ᱠᱟᱱᱟ ᱥᱮ᱾ ᱟᱨ ᱛᱚ ᱪᱚᱞᱚ ᱱᱤᱛᱚᱜ ᱥᱤᱞᱟᱹᱭ ᱟᱨ ᱥᱤᱞᱟᱹᱭ ᱯᱩᱨᱟᱹ ᱫᱮᱠᱷᱟᱣᱟᱹᱧ ᱪᱮᱫ ᱞᱮᱠᱟᱧ ᱥᱤᱞᱟᱹᱭᱟ ᱥᱮ᱾ ᱛᱚ ᱨᱮ ᱴᱷᱤᱠ ᱜᱮᱭᱟ, ᱟᱨ ᱠᱚᱢ ᱥᱮ ᱠᱚᱢ 1 ᱜᱷᱚᱱᱴᱟ ᱞᱟᱜᱟᱜ ᱜᱮᱭᱟ, ᱧᱮᱞ ᱜᱮ ᱛᱤᱱᱟᱹᱜ ᱴᱟᱭᱤᱢ ᱠᱚ ᱵᱟᱹᱧ ᱮᱢ ᱫᱟᱲᱮᱭᱟᱜ ᱠᱟᱱᱟ ᱥᱮ, 1 ᱜᱷᱚᱱᱴᱟ ᱛᱤᱱᱟᱹᱜ ᱤᱭᱟᱹ ᱫᱟᱲᱮᱭᱟᱜ ᱠᱟᱱᱟ, ᱫᱚ ᱡᱚᱲᱟᱜᱼᱟ ᱦᱮᱸ ᱥᱮ, ᱪᱮᱛᱟᱱ ᱥᱩᱢᱩᱝ ᱜᱮ ᱫᱚ ᱡᱚᱲᱟᱜᱼᱟ ᱦᱮᱸ ᱥᱮ᱾ ᱟᱨ ᱥᱤᱞᱟᱹᱭ ᱯᱩᱨᱟᱹ ᱫᱮᱠᱷᱟᱣ ᱯᱮ ᱪᱮᱫ ᱞᱮᱠᱟ ᱥᱤᱞᱟᱹᱭ ᱠᱮᱫᱟᱹᱧ᱾ ᱟᱨ ᱥᱤᱢᱯᱚᱞ ᱜᱮ, ᱠᱳᱭ ᱥᱟᱫᱷᱟᱨᱚᱱ ᱰᱤᱡᱟᱭᱤᱱ ᱠᱚᱫᱚ ᱱᱟᱜ ᱵᱟᱭ ᱮᱢ ᱦᱩᱭᱩᱜ ᱠᱟᱱᱟ᱾ ᱪᱚᱞᱚ, ᱟᱨ ᱱᱤᱛᱚᱜ ᱥᱤᱞᱟᱹᱭ ᱞᱮᱜᱮ ᱵᱚᱱ, ᱟᱹᱰᱤ ᱜᱮ ᱴᱟᱭᱤᱢ ᱦᱩᱭᱩᱜ ᱠᱟᱱᱟ, ᱟᱨ 1 ᱜᱷᱚᱱᱴᱟ ᱜᱮ ᱴᱟᱭᱤᱢ ᱛᱤᱧ ᱢᱮᱱᱟᱜᱼᱟ, ᱩᱥᱠᱮ ᱵᱟᱫ ᱤᱧᱟᱹᱜ ᱠᱟᱹᱢᱤ ᱢᱮᱱᱟᱜᱼᱟ ᱥᱮ᱾ ᱟᱨ ᱜᱟᱛᱮ ᱠᱚ, ᱱᱚᱜᱼᱚᱭ ᱨᱮᱰᱤ ᱦᱩᱭᱱᱟ᱾ ᱛᱚ ᱱᱚᱜᱼᱚᱭ ᱛᱟᱨ ᱱᱮᱱᱠᱟ ᱧᱮᱞᱚᱜ ᱠᱟᱱᱟ, ᱯᱩᱨᱟᱹ ᱯᱷᱤᱱᱤᱥᱤᱝ ᱦᱩᱭᱱᱟ᱾ ᱛᱚ ᱟᱫᱚ ᱯᱟᱛᱞᱟ ᱜᱮ ᱥᱚᱠᱛᱚ ᱯᱩᱨᱟᱹ᱾ ᱱᱚᱜᱼᱚᱭ ᱡᱷᱟᱹᱞ ᱠᱷᱚᱡ ᱫᱮᱠᱷᱟᱭ, ᱱᱚᱜᱼᱚ ᱱᱚᱝᱠᱟ ᱧᱮᱞᱚᱜ ᱠᱟᱱᱟ᱾ ᱦᱩᱭᱱᱟ᱾ ᱥᱮᱠᱮᱱᱰ ᱦᱩᱭᱱᱟ᱾ ᱱᱚᱣᱟ ᱫᱚ ᱯᱟᱛᱞᱟ ᱜᱮ ᱥᱟᱱᱟᱞᱟ, ᱦᱮᱸ ᱥᱮ? ᱟᱨ ᱱᱚᱣᱟ ᱫᱚ ᱵᱷᱤᱛᱤᱨ ᱨᱮ ᱱᱚᱝᱠᱟ ᱞᱟᱜᱟᱣ ᱫᱟᱲᱮᱭᱟᱜᱼᱟ ᱯᱮ ᱦᱚᱨᱚᱜ ᱠᱟᱛᱮ ᱥᱮ᱾ ᱟᱨ ᱱᱚᱣᱟ ᱨᱮ ᱟᱥᱛᱟᱨ ᱢᱟ ᱞᱟᱜᱟᱣ ᱫᱚᱨᱠᱟᱨ, ᱛᱚ ᱟᱥᱛᱟᱨ ᱚᱱᱟ ᱦᱚᱸ ᱪᱮᱫ ᱥᱟᱹᱲᱤ ᱨᱮᱱᱟᱜ ᱤᱭᱟᱹ ᱮᱢ ᱟᱠᱟᱫᱼᱟᱭ ᱥᱮ, ᱥᱩᱛᱤ ᱥᱟᱹᱲᱤ ᱨᱮᱱᱟᱜ, ᱛᱚ ᱚᱱᱟ ᱨᱮ ᱟᱥᱛᱟᱨ ᱵᱟᱭ ᱤᱭᱟᱹᱜ ᱠᱟᱱᱟ, ᱵᱟᱭ ᱵᱟᱭᱴᱷᱟᱜ ᱠᱟᱱᱟ, ᱛᱚ ᱚᱱᱟ ᱞᱟᱹᱜᱤᱫ ᱱᱚᱣᱟ ᱜᱮ ᱰᱚᱵᱚᱞ ᱤᱭᱟᱹ ᱠᱮᱫᱼᱟ ᱥᱮ᱾ ᱟᱨ ᱴᱷᱤᱠ ᱜᱟᱛᱮ ᱠᱚ, ᱟᱨ ᱯᱩᱨᱟᱹ ᱩᱫᱽᱜᱟᱹᱨ ᱪᱟᱵᱟᱭᱮᱱᱟᱹᱧ, ᱯᱩᱨᱟᱹ ᱥᱚᱠᱛᱚ ᱪᱮᱫ ᱞᱮᱠᱟ᱾ ᱴᱷᱤᱠ ᱜᱮᱭᱟ, ᱛᱮᱦᱮᱧ ᱵᱷᱤᱰᱤᱭᱳ ᱠᱚᱫᱚ ᱱᱤᱝᱠᱟ ᱜᱮ ᱛᱟᱦᱮᱸ ᱠᱟᱱᱟ᱾ ᱟᱨ ᱱᱤᱛᱚᱜ ᱤᱧᱟᱹᱜ ᱠᱟᱹᱢᱤ ᱦᱩᱭᱩᱜᱼᱟ, ᱱᱤᱛᱚᱜ ᱫᱚ ᱤᱥᱤᱱ ᱵᱟᱥᱟᱝ ᱪᱟᱞᱟᱜ ᱦᱩᱭᱩᱜᱼᱟ᱾ ᱟᱨ ᱠᱚᱢ ᱥᱮ ᱠᱚᱢ 1.5 ᱜᱷᱚᱱᱴᱟ ᱦᱩᱭᱱᱟ, 1.5 ᱜᱷᱚᱱᱴᱟ ᱨᱮ ᱵᱟᱨᱭᱟ ᱚᱰᱚᱠ ᱠᱮᱫᱟᱹᱧ ᱥᱮ, ᱟᱨ ᱢᱤᱫᱴᱤᱡ ᱵᱟᱹᱠᱤ ᱢᱮᱱᱟᱜᱼᱟ ᱱᱚᱜᱼᱚᱭ ᱛᱚ᱾ ᱟᱨ ᱱᱚᱣᱟ ᱫᱚ ᱟᱨ ᱢᱤᱫ ᱫᱤᱱ ᱠᱚᱨᱟᱣ, ᱡᱟᱦᱟᱸ ᱛᱤᱥ ᱜᱮ ᱱᱚᱝᱠᱟ ᱥᱚᱢᱚᱭ ᱧᱟᱢᱟ, ᱱᱚᱣᱟ ᱱᱚᱜᱼᱚᱭ ᱜᱮᱫ ᱟᱠᱟᱫᱟᱹᱧ ᱥᱮ, ᱱᱚᱣᱟ ᱦᱚᱸ ᱱᱚᱝᱠᱟ ᱜᱮ, ᱱᱚᱣᱟ ᱫᱚ ᱦᱟᱯ ᱵᱟᱞᱟ, ᱚᱱᱟ ᱫᱚ ᱯᱷᱩᱞ ᱛᱤ ᱟᱠᱟᱫᱟᱹᱧ ᱥᱮ, ᱱᱚᱣᱟ ᱫᱚ ᱦᱟᱯ ᱵᱟᱞᱟ᱾ ᱟᱨ ᱪᱚᱞᱚ, ᱴᱷᱤᱠ ᱜᱮᱭᱟ, ᱛᱮᱦᱮᱧ ᱵᱷᱤᱰᱤᱭᱳ ᱠᱚᱫᱚ ᱱᱤᱝᱠᱟ ᱜᱮ ᱛᱟᱦᱮᱸ ᱠᱟᱱᱟ᱾ ᱡᱩᱫᱤ ᱠᱩᱥᱤ ᱞᱟᱭᱤᱠ᱾